ᱦᱮᱞᱳ, ᱥᱟᱱᱟᱢ ᱠᱚ ᱡᱚᱦᱟᱨ, ᱤᱧ ᱜᱮ ᱥᱩᱱᱤᱞ ᱥᱚᱨᱮᱱ᱾ ᱱᱚᱣᱟ ᱫᱚᱥᱟᱨ ᱵᱷᱤᱰᱤᱭᱳ ᱨᱮ ᱡᱟᱦᱟᱸᱧ ᱞᱟᱹᱭᱟᱫ ᱵᱚᱱ ᱛᱟᱦᱮᱱᱟ, ᱠᱟᱪᱟ ᱦᱚᱨ, ᱠᱟᱪᱟ ᱦᱚᱨ ᱵᱚᱱ ᱯᱟᱸᱡᱟ ᱞᱮᱠᱷᱟᱱ ᱟᱨᱦᱚᱸ ᱢᱤᱫᱴᱮᱱ ᱯᱟᱨᱠ ᱧᱟᱢᱚᱜᱼᱟ᱾ ᱟᱨ ᱱᱚᱣᱟ ᱫᱚ ᱱᱚᱜᱼᱚᱭ ᱱᱤᱭᱟᱹ ᱠᱟᱪᱟ ᱦᱚᱨ ᱛᱮ ᱱᱚᱜᱼᱚᱭ ᱵᱚᱱ ᱧᱮᱞᱮᱫ ᱠᱟᱱᱟ ᱱᱟᱦᱟᱜ, ᱱᱚᱜᱼᱚᱭ ᱡᱟᱦᱟᱸ ᱥᱟᱢᱱᱮ ᱨᱮ ᱵᱩᱨᱩ ᱢᱮᱱᱟᱜᱼᱟ, ᱰᱩᱝᱨᱤ ᱞᱮᱠᱟ, ᱱᱚᱣᱟ ᱫᱚ ᱢᱤᱫ ᱫᱟᱨᱜᱟ ᱠᱟᱱᱟ᱾ ᱟᱨ ᱫᱮᱞᱟ ᱵᱚᱱ ᱧᱮᱞᱟ, ᱱᱚᱣᱟ ᱫᱟᱨᱜᱟ ᱫᱚ ᱯᱟᱥᱮᱡ ᱵᱟᱵᱚᱱ ᱥᱮᱱ ᱫᱟᱲᱮᱭᱟᱜᱼᱟ, ᱢᱮᱱᱠᱷᱟᱱ ᱫᱮᱞᱟ ᱵᱚᱱ ᱮᱱᱦᱚᱸ ᱚᱱᱛᱮᱧ ᱤᱫᱤ ᱵᱚᱱᱟ᱾ ᱟᱞᱮ ᱱᱤᱛᱚᱜ ᱫᱚ ᱚᱱᱛᱮ ᱵᱚᱱ ᱛᱤᱭᱳᱜ ᱠᱮᱫᱟ᱾ ᱱᱚᱜᱼᱚᱭ ᱦᱟᱥᱟ ᱡᱟᱭᱜᱟ ᱡᱚᱢᱤ ᱯᱮ ᱧᱮᱞ ᱫᱟᱲᱮᱭᱟᱜ ᱠᱟᱱᱟ, ᱟᱹᱰᱤ ᱵᱟᱧᱡᱟᱨ ᱜᱮᱭᱟ, ᱟᱵᱚ ᱥᱮᱫ ᱞᱮᱠᱟ ᱡᱷᱟᱲᱠᱷᱚᱸᱰ ᱨᱮ ᱞᱮᱠᱟ ᱫᱚ ᱵᱟᱝ ᱠᱟᱱᱟ᱾ ᱟᱨ ᱱᱚᱛᱮᱱ ᱠᱚᱣᱟᱜ ᱵᱤᱥᱮᱥ ᱵᱮᱵᱽᱥᱟ ᱫᱚ ᱠᱚᱯᱮ ᱧᱮᱞ ᱫᱟᱲᱮᱭᱟᱜ ᱠᱟᱱᱟ, ᱢᱮᱨᱚᱢ ᱵᱷᱤᱰᱤ ᱜᱮ ᱠᱟᱱᱟ ᱠᱚ᱾ ᱢᱮᱨᱚᱢ ᱵᱷᱤᱰᱤ ᱛᱤᱱᱟᱹᱜ ᱥᱟᱸᱜᱮ ᱢᱮᱱᱟᱜ ᱠᱚᱣᱟ, ᱩᱱᱠᱩ ᱠᱚ ᱟᱹᱥᱩᱞᱮᱫ ᱠᱚᱣᱟ᱾ ᱟᱨ ᱱᱩᱠᱩ ᱠᱚᱣᱟᱜ ᱜᱮ, ᱱᱩᱠᱩ ᱠᱚ ᱠᱷᱚᱡ ᱜᱮ ᱱᱩᱠᱩᱣᱟᱜ ᱨᱳᱡᱽᱜᱟᱨ ᱫᱚ ᱦᱩᱭᱩᱜ ᱠᱟᱱᱟ᱾ ᱡᱮᱭᱥᱮ ᱟᱵᱚ ᱥᱮᱫ ᱫᱚ ᱦᱩᱲᱩ ᱪᱟᱣᱞᱮ ᱪᱟᱥᱵᱟᱥ ᱠᱷᱚᱱ ᱵᱚᱱ ᱨᱳᱡᱽᱜᱟᱨ ᱮᱫᱟ᱾ ᱱᱚᱛᱮᱱ ᱠᱚᱫᱚ ᱱᱩᱠᱩ ᱢᱮᱨᱚᱢ ᱵᱷᱤᱰᱤ ᱪᱟᱥ ᱠᱷᱚᱱ ᱠᱚ ᱨᱳᱡᱽᱜᱟᱨ ᱮᱫᱟ᱾ ᱱᱚᱸᱰᱮ ᱫᱚ ᱢᱮᱨᱚᱢ ᱢᱮᱱᱟᱜ ᱠᱚᱣᱟ, ᱠᱷᱟᱹᱥᱤ ᱢᱮᱱᱟᱜ ᱠᱚᱣᱟ, ᱟᱨ ᱱᱚᱣᱟ ᱮᱨᱤᱭᱟ ᱨᱮᱫᱚ ᱵᱷᱤᱰᱤ ᱠᱚᱦᱚᱸ ᱟᱹᱰᱤ ᱡᱟᱹᱥᱛᱤ ᱠᱚ ᱟᱹᱥᱩᱞ ᱠᱚᱣᱟ, ᱠᱟᱨᱚᱱ ᱱᱚᱸᱰᱮ ᱫᱚ ᱵᱷᱤᱰᱤ ᱫᱚ ᱵᱟᱹᱱᱩᱜ ᱠᱚᱣᱟ᱾ ᱟᱨ ᱱᱚᱸᱰᱮ ᱢᱤᱫᱴᱮᱱ ᱜᱚᱲᱚᱢᱵᱟ ᱢᱮᱱᱟᱭᱟ, ᱱᱩᱭ ᱵᱚᱱ ᱠᱩᱞᱤᱭᱮᱭᱟ ᱚᱱᱟ ᱵᱩᱨᱩ ᱵᱟᱵᱚᱫ ᱨᱮ, ᱱᱚᱸᱰᱮ ᱪᱮᱫ ᱡᱟᱭᱜᱟ ᱠᱟᱱᱟ ᱢᱮᱱᱛᱮ, ᱵᱟᱲᱟᱭᱟ ᱥᱮ ᱵᱟᱭ ᱵᱟᱲᱟᱭᱟ ᱱᱟᱦᱟᱜ ᱦᱤᱱᱫᱤ ᱠᱚ᱾ तो ये कौन सा जगह है ये? बाबा स्वामी का। हाँ? बाबा स्वामी कोंडा। घर है ऊपर में? घर नहीं, पूजा होता है। हाँ। पूजा होता है। ये कौन सा घर है ये वाला? इधर। हाँ? तिम्मरास को है। ओ, काफ़ी पुराना है। अच्छा। नरसिंह देवालय मंदिर। अजी, ये रास्ता जो गया है ना, हाँ, नरसिंह स्वामी। वो मंदिर में, वो कौन सा, क्या नाम है मंदिर का? नरसिंह स्वामी। नरसिंह स्वामी। जी, ये ऊपर में रास्ता है इधर ना, इसमें जाने से वो पहाड़ में जाएगा। पहले बोलो। आप पूरा हिंदी बोल लेते हैं आप। पहले बोला। नहीं, आप हिंदी कैसे आता है? आता नहीं हिंदी। थोड़ा थोड़ा नहीं आता। आता नहीं। मंदिर नाम क्या बोले? मंदिर नाम? కృష్ణదేవరాయల టెంపుల్స్। हाँ, टेम्पल्स। నరసింహస్వామి దేవాలయం। अच्छा, अच्छा, ओके। ᱱᱟᱨᱥᱤᱝ ᱨᱟᱣᱟᱜ᱾ ᱟᱨ ᱯᱷᱟᱭᱱᱟᱞᱤ ᱱᱩᱭ ᱪᱟᱪᱟ ᱴᱷᱮᱱ ᱠᱷᱚᱱ ᱫᱟᱬᱟ ᱵᱚᱱ ᱵᱟᱲᱟ ᱠᱮᱫᱟ ᱢᱟᱨᱟᱝᱵᱟ ᱴᱷᱮᱡ ᱠᱷᱚᱱ ᱥᱮ ᱜᱚᱲᱚᱢᱵᱟ ᱴᱷᱮᱡ ᱠᱷᱚᱱ᱾ ᱚᱸᱰᱮ ᱞᱟᱹᱭᱟᱫ ᱵᱚᱱᱟ, ᱱᱚᱸᱰᱮ ᱦᱚᱸ ᱯᱩᱡᱟᱹ ᱯᱟᱴ ᱦᱩᱭᱩᱜ ᱠᱟᱱᱟ᱾ ᱯᱷᱟᱭᱱᱟᱞᱤ ᱱᱤᱛᱚᱜ ᱫᱚ ᱱᱚᱣᱟ ᱢᱮᱱ ᱨᱳᱰ, ᱯᱟᱠᱟ ᱨᱳᱰ ᱦᱟᱸᱜ ᱵᱚᱱ ᱧᱟᱢ ᱠᱟᱫᱟ ᱱᱚᱜᱼᱚᱭ᱾ ᱟᱨ ᱱᱚᱜᱼᱚ ᱱᱚᱛᱮ ᱨᱮ ᱵᱟᱠᱚ ᱧᱮᱞᱚᱜ ᱠᱟᱱᱟ, ᱚᱱᱛᱮ ᱨᱮ ᱦᱚᱲ ᱢᱮᱱᱟᱜ ᱠᱚᱣᱟ, ᱜᱟᱹᱰᱤ ᱛᱮᱠᱚ ᱦᱮᱡ ᱟᱠᱟᱱᱟ᱾ ᱱᱤᱭᱟᱹ ᱚᱲᱟᱜ ᱵᱚᱱ ᱧᱮᱞ ᱠᱮᱫᱟ, ᱱᱚᱣᱟ ᱟᱹᱰᱤ ᱠᱟᱯᱷᱤ ᱯᱩᱨᱟᱱᱟ ᱚᱲᱟᱜ ᱠᱟᱱᱟ, ᱡᱟᱨᱡᱟᱨ ᱠᱟᱱᱟ᱾ ᱟᱨ ᱟᱹᱰᱤ ᱩᱥᱩᱞ ᱵᱩᱡᱷᱟᱹᱜ ᱠᱟᱱᱟ, ᱫᱮᱡᱚᱜ ᱫᱚ ᱯᱚᱥᱤᱵᱚᱞ ᱢᱮᱱᱟᱜᱼᱟ ᱥᱮ ᱵᱟᱹᱱᱩᱜᱼᱟ, ᱚᱠᱟ ᱥᱮᱫ ᱛᱮ ᱨᱟᱥᱛᱟ ᱢᱮᱱᱟᱜᱼᱟ ᱵᱟᱹᱧ ᱞᱟᱹᱭ ᱫᱟᱲᱮᱭᱟᱜᱼᱟ᱾ ᱟᱨ ᱵᱚᱱ ᱧᱟᱢ ᱞᱮᱠᱷᱟᱱ ᱵᱚᱱ ᱠᱩᱞᱤ ᱠᱚᱣᱟ᱾ ᱟᱨ ᱱᱚᱜᱼᱚᱭ ᱡᱮᱧ ᱞᱟᱹᱭᱮᱫ ᱛᱟᱦᱮᱱ, ᱱᱚᱣᱟ ᱨᱳᱰ ᱯᱟᱸᱡᱟ ᱞᱮᱠᱷᱟᱱ ᱠᱚ ᱢᱮᱱᱮᱫ ᱠᱟᱱᱟ, ᱟᱹᱰᱤ ᱟᱹᱪᱩᱨ ᱟᱹᱪᱩᱨ ᱛᱮ ᱢᱮᱱᱟᱜᱼᱟ, ᱟᱹᱪᱩᱨ ᱵᱤᱦᱩᱨ ᱢᱮᱱᱟᱜᱼᱟ, ᱦᱟᱸᱰᱮ ᱱᱟᱰᱮ ᱟᱹᱪᱩᱨ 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 ᱛᱮ ᱟᱹᱰᱤ ᱥᱟᱺᱜᱤᱧ ᱛᱮᱜᱮ ᱢᱮᱱᱟᱜᱼᱟ᱾ ᱟᱨ ᱠᱚ ᱢᱮᱱᱮᱫ ᱠᱟᱱᱟ, ᱚᱱᱟ ᱵᱩᱨᱩ ᱵᱩᱨᱩ ᱛᱮ ᱥᱮᱱ ᱞᱮᱱᱠᱷᱟᱱ ᱚᱱᱟ ᱞᱟᱥᱴ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱮᱠᱫᱚᱢ ᱦᱟᱱᱟ ᱢᱩᱪᱟᱹᱫ ᱨᱮ ᱢᱚᱱᱫᱤᱨ ᱢᱮᱱᱟᱜᱼᱟ, ᱚᱸᱰᱮ ᱯᱩᱡᱟᱹ ᱯᱟᱴ ᱦᱩᱭᱩᱜ ᱠᱟᱱᱟ᱾ ᱟᱨ ᱫᱮᱞᱟ, ᱛᱟᱺᱜᱤ ᱨᱮᱜᱮ ᱛᱟᱦᱮᱱ ᱛᱟᱵᱚᱱ ᱯᱮ, ᱱᱤᱭᱟᱹ ᱦᱚᱨ ᱟᱞᱚᱵᱚᱱ ᱵᱟᱹᱜᱤᱭᱟᱜ ᱢᱟ᱾ कैसे, कहाँ से लेके जाना है? ᱟᱨᱮ ᱵᱟᱯ ᱨᱮ᱾ ᱱᱚᱜᱼᱚᱭ ᱠᱟᱪᱟ, ᱱᱚᱜᱼᱚ ᱠᱟᱪᱟ ᱦᱚᱨ ᱫᱚ ᱚᱱᱠᱟ ᱱᱚᱝᱠᱟᱛᱮ, ᱱᱚᱣᱟ ᱪᱚᱴ ᱪᱚᱴ ᱛᱮ, ᱪᱚᱴ ᱪᱚᱴ ᱛᱮ, ᱪᱚᱴ ᱪᱚᱴ ᱛᱮ ᱦᱟᱱᱟ ᱵᱩᱨᱩ ᱪᱚᱴ ᱨᱟᱠᱟᱵ ᱠᱟᱱᱟ᱾ ᱱᱚᱜᱼᱚᱭ ᱧᱮᱞ ᱢᱮ, ᱚᱲᱟᱜ ᱢᱮᱱᱟᱜᱼᱟ ᱱᱚᱣᱟ ᱪᱚᱴ ᱨᱮ, ᱱᱚᱸᱰᱮ ᱯᱩᱡᱟᱹ ᱯᱟᱴ ᱦᱩᱭᱩᱜ ᱠᱟᱱᱟ᱾ ᱟᱨ ᱛᱮᱦᱮᱧ ᱫᱚ ᱱᱚᱸᱰᱮ ᱫᱚ ᱵᱟᱹᱧ ᱤᱫᱤᱭᱮᱫ ᱵᱚᱱᱟ, ᱱᱚᱸᱰᱮ ᱠᱷᱚᱱ ᱤᱧ ᱨᱩᱣᱟᱹᱲᱮᱫ ᱵᱚᱱᱟ᱾ ᱱᱚᱜᱼᱚᱭ ᱟᱹᱰᱤ ᱥᱟᱺᱜᱤᱧ ᱜᱮᱞᱮ ᱦᱮᱡ ᱠᱟᱱᱟ᱾ ᱱᱚᱸᱰᱮ ᱠᱷᱚᱱ ᱦᱟᱱᱟ ᱢᱟᱨᱠᱮᱴ ᱵᱚᱱ ᱧᱮᱞ ᱫᱟᱲᱮᱭᱟᱜ ᱠᱟᱱᱟ, ᱯᱩᱨᱟᱹ ᱯᱚᱱᱤᱠᱚᱸᱰᱟ ᱵᱟᱡᱟᱨ ᱢᱮᱱᱟᱜᱼᱟ᱾ ᱱᱚᱜᱼᱚᱭ᱾ ᱟᱨ ᱛᱟᱺᱜᱤ ᱨᱮ ᱛᱟᱦᱮᱱ ᱯᱮ, ᱱᱮᱠᱥᱴ ᱵᱷᱤᱰᱤᱭᱳ ᱨᱮ ᱱᱚᱸᱰᱮ ᱠᱷᱚᱱ ᱞᱟᱦᱟ ᱥᱮᱫ ᱵᱚᱱ ᱪᱟᱞᱟᱜᱼᱟ᱾ ᱱᱚᱸᱰᱮ ᱠᱷᱚᱱ ᱱᱚᱜᱼᱚ ᱱᱟ ᱦᱚᱨ ᱛᱮᱵᱚᱱ ᱪᱟᱞᱟᱜᱼᱟ ᱟᱨ ᱦᱟᱱᱟ ᱵᱩᱨᱩᱧ ᱤᱫᱤ ᱵᱚᱱᱟ᱾ ᱢᱟ ᱮᱱᱠᱷᱟᱱ ᱱᱤᱭᱟᱹ ᱵᱷᱤᱰᱤᱭᱳ ᱨᱮᱫᱚ ᱱᱤᱝᱠᱟ ᱜᱮ᱾ ᱥᱮᱭᱟᱨ ᱛᱟᱵᱚᱱ ᱯᱮ ᱟᱨ ᱛᱟᱺᱜᱤ ᱨᱮ ᱛᱟᱦᱮᱱ ᱛᱟᱵᱚᱱ ᱯᱮ ᱱᱮᱠᱥᱴ ᱵᱷᱤᱰᱤᱭᱳ ᱨᱮ ᱞᱟᱹᱜᱤᱫ ᱛᱮ᱾ ᱢᱟ ᱮᱱᱠᱷᱟᱱ ᱱᱤᱭᱟᱹ ᱠᱚ ᱧᱮᱞ ᱞᱟᱹᱜᱤᱫ ᱛᱮ, ᱥᱟᱵᱥᱠᱨᱟᱭᱤᱵ ᱞᱟᱹᱜᱤᱫ ᱟᱨ ᱥᱮᱭᱟᱨ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱦᱟᱨ᱾